ᱟᱵᱚ ᱱᱚᱰᱮᱱ ᱠᱚ ᱦᱚᱲ, ᱠᱚᱞᱚᱱᱤ ᱨᱮᱱ ᱦᱚᱲ, ᱜᱚᱴᱟ ᱴᱟᱺᱰᱤ ᱨᱮᱱ ᱦᱚᱲ ᱵᱟᱧᱪᱟᱣ ᱞᱟᱹᱜᱤᱫ ᱫᱟᱨᱟᱢ ᱵᱚᱱᱫᱚᱭ ᱦᱩᱭᱩᱜᱼᱟ᱾ ᱦᱟᱞᱮᱞᱩᱭᱟ᱾ ᱱᱤᱛᱚᱜ ᱫᱚ ᱚᱱᱟᱴᱟᱜ ᱥᱚᱢᱚᱭ ᱟᱵᱚ ᱵᱚᱱ ᱦᱮᱡ ᱟᱠᱟᱱᱟ᱾ ᱟᱹᱰᱤ ᱫᱤᱱ, ᱟᱭᱢᱟ ᱫᱤᱱ ᱟᱵᱚ ᱫᱚ ᱟᱹᱰᱤ ᱞᱟᱛᱟᱨ ᱨᱮ ᱟᱵᱚ ᱵᱚᱱ ᱧᱮᱞ ᱦᱚᱪᱚ ᱞᱮᱱᱟ᱾ ᱦᱩᱭ ᱫᱟᱲᱮᱭᱟᱜᱼᱟ, ᱵᱟᱨᱦᱮ ᱠᱷᱚᱱ ᱠᱚᱞᱚᱱᱤ, ᱢᱟᱥᱤᱦᱤ ᱠᱚᱞᱚᱱᱤ, ᱠᱷᱨᱤᱥᱴᱟᱱ ᱠᱚᱞᱚᱱᱤ ᱠᱚ ᱢᱮᱛᱟᱣᱟᱜ ᱠᱟᱱᱟ, ᱦᱚᱭᱛᱳ ᱟᱹᱰᱤ ᱞᱟᱛᱟᱨ ᱨᱮᱵᱚᱱ ᱧᱮᱞ ᱦᱚᱪᱚ ᱞᱮᱱᱟ᱾ ᱢᱟᱥᱤᱦᱤ ᱦᱚᱲᱟᱜ ᱦᱤᱥᱟᱹᱵ ᱞᱮᱠᱟᱛᱮ ᱟᱵᱚ ᱫᱚ ᱟᱹᱰᱤ ᱪᱮᱛᱟᱱ ᱨᱮ ᱛᱟᱦᱮᱱ ᱦᱚᱲ ᱵᱚᱱ ᱛᱟᱦᱮᱸ ᱠᱟᱱᱟ᱾ ᱟᱹᱰᱤ ᱞᱟᱛᱟᱨ ᱨᱮ ᱟᱵᱚ ᱠᱚ ᱧᱮᱞ ᱟᱠᱟᱫ ᱵᱚᱱᱟ, ᱢᱮᱱᱠᱷᱟᱱ ᱱᱤᱛᱚᱜ ᱫᱚ ᱚᱱᱟ ᱥᱚᱢᱚᱭ ᱦᱮᱡ ᱮᱱᱟ᱾ ᱱᱤᱛᱚᱜ ᱫᱚ ᱚᱱᱠᱟᱱ ᱦᱚᱲ ᱵᱚᱱ ᱦᱩᱭᱩᱜᱼᱟ, ᱟᱵᱚ ᱯᱟᱹᱛᱭᱟᱹᱣ ᱡᱳᱨ ᱵᱚᱱᱟ, ᱟᱵᱚ ᱥᱮᱫ ᱛᱮ ᱟᱹᱰᱤ ᱩᱛᱟᱹᱨ ᱦᱚᱲ ᱠᱚ ᱵᱟᱧᱪᱟᱜᱼᱟ᱾ ᱱᱚᱣᱟ ᱠᱚᱞᱚᱱᱤ ᱠᱷᱚᱱ ᱟᱹᱰᱤ ᱩᱛᱟᱹᱨ, ᱱᱚᱣᱟ ᱠᱚᱞᱚᱱᱤ ᱫᱚ ᱱᱚᱝᱠᱟ ᱠᱚᱞᱚᱱᱤ ᱫᱚ ᱵᱟᱝ ᱛᱟᱦᱮᱱᱟ᱾ ᱟᱵᱚ ᱢᱟᱹᱥᱤ ᱨᱮᱱ ᱦᱚᱲ ᱟᱹᱰᱤ ᱩᱛᱟᱹᱨ ᱡᱟᱭᱜᱟ ᱨᱮ ᱟᱹᱰᱤ ᱞᱟᱛᱟᱨ, ᱟᱹᱰᱤ ᱠᱚᱢᱡᱩᱨᱤ ᱟᱵᱚ ᱵᱚᱱ ᱦᱩᱫᱤᱥᱚᱜᱼᱟ᱾ ᱢᱮᱱᱠᱷᱟᱱ ᱱᱤᱛᱚᱜ ᱫᱚ ᱚᱱᱟ ᱥᱚᱢᱚᱭ ᱠᱟᱱᱟ, ᱱᱤᱛᱚᱜ ᱫᱚ ᱯᱨᱚᱵᱷᱩ ᱟᱵᱚᱭ ᱨᱟᱠᱟᱵ ᱵᱚᱱᱟ ᱢᱩᱪᱟᱹᱫ᱾